ᱡᱚᱛᱚ ᱠᱚ ᱢᱟᱲᱟᱝ ᱨᱮ ᱤᱧ ᱥᱮᱫ ᱠᱷᱚᱱ ᱡᱚᱦᱟᱨ᱾ ᱟᱨ ᱟᱥᱟᱭᱟᱹᱧ ᱥᱮ ᱛᱮᱦᱮᱧ ᱢᱚᱡᱽ ᱜᱮ ᱢᱮᱱᱟᱜ ᱯᱮᱭᱟ, ᱟᱨ ᱤᱧ ᱦᱚᱸ ᱱᱤᱭᱟᱹ ᱜᱷᱟᱹᱲᱤ ᱱᱟᱯᱟᱭ ᱜᱮ ᱢᱤᱱᱟᱹᱧᱟ᱾ ᱟᱨ ᱛᱮᱦᱮᱧ ᱢᱤᱫᱴᱮᱡ ᱵᱷᱤᱰᱤᱭᱳ ᱡᱟᱦᱟᱸ ᱯᱮ ᱧᱮᱞᱮᱫ ᱠᱟᱱ ᱜᱮᱭᱟ, ᱡᱟᱦᱟᱸ ᱫᱚ ᱟᱹᱰᱤ ᱨᱟᱸᱜᱟᱣ ᱜᱮ ᱵᱷᱟᱭᱨᱟᱞᱚᱜ ᱠᱟᱱᱟ, ᱞᱩᱲᱩ ᱜᱟᱹᱭᱟᱜ᱾ ᱵᱤᱪᱟᱹᱨ ᱯᱮ ᱡᱮ ᱦᱚᱸᱜᱼᱚᱭ ᱡᱮ ᱠᱚ ᱢᱮᱱ ᱠᱮᱫᱟ ᱡᱮ ᱜᱚᱜᱚ ᱫᱩᱞᱟᱹᱲ ᱢᱤᱫ ᱫᱤᱱ, ᱵᱟᱵᱟ ᱫᱩᱞᱟᱹᱲ ᱵᱟᱨ ᱫᱤᱱ, ᱡᱤᱥᱩ ᱢᱟᱹᱥᱤ ᱫᱩᱞᱟᱹᱲ ᱫᱚ ᱡᱚᱱᱚᱢ ᱡᱚᱱᱚᱢ᱾ ᱢᱤᱫᱴᱮᱡ ᱠᱟᱛᱷᱟ ᱤᱧ ᱞᱟᱹᱭᱟᱹᱧ ᱯᱮ ᱡᱮ ᱟᱯᱮ ᱠᱳᱱᱳ ᱫᱤᱱ ᱡᱤᱥᱩ ᱟᱯᱮ ᱢᱮᱫ ᱛᱮᱯᱮ ᱧᱮᱞ ᱠᱮᱫᱮᱭᱟ ᱥᱮ ᱡᱤᱥᱩ ᱟᱯᱮ ᱡᱟᱦᱟᱱᱟᱜ ᱮ ᱮᱢ ᱟᱠᱟᱫ ᱯᱮᱭᱟ? ᱨᱤᱭᱮᱞ ᱨᱮ ᱟᱯᱮ ᱦᱮᱡ ᱠᱟᱛᱮ ᱵᱚᱞᱮ ᱡᱟᱦᱟᱱᱟᱜ ᱮᱢ ᱞᱩᱲᱩ ᱜᱟᱹᱭ ᱚᱱᱟ ᱵᱷᱤᱰᱤᱭᱳ ᱨᱮ ᱢᱮᱱ ᱞᱮᱫᱼᱟ ᱵᱚᱞᱮ ᱡᱟᱦᱟᱸᱭ ᱥᱟᱹᱨᱤᱭᱟᱜ ᱥᱮ ᱨᱤᱭᱮᱞ ᱨᱮ ᱡᱟᱦᱟᱸᱭ ᱡᱤᱥᱩ ᱢᱟᱹᱥᱤ ᱜᱚᱲᱚ ᱟᱠᱟᱫ ᱯᱮᱭᱟ ᱥᱮ ᱡᱟᱦᱟᱱᱟᱜ ᱟᱹᱜᱩ ᱦᱚᱴᱚ ᱟᱠᱟᱫ ᱯᱮᱭᱟ, ᱚᱱᱠᱟᱭ ᱢᱮᱱ ᱞᱮᱫᱼᱟ᱾ ᱟᱨ ᱚᱱᱟ ᱠᱟᱛᱷᱟ ᱚᱠᱟ ᱠᱷᱚᱱ ᱢᱮᱱ ᱞᱮᱫᱼᱟ, ᱚᱱᱟ ᱫᱚᱵᱚᱱ ᱧᱮᱞᱟ ᱡᱟᱦᱟᱸ ᱢᱤᱫᱴᱮᱡ ᱥᱮᱨᱮᱧ ᱵᱷᱟᱭᱨᱟᱞ ᱞᱮᱱᱟ ᱡᱮ ᱜᱚ ᱵᱟᱵᱟ ᱫᱩᱞᱟᱹᱲ ᱫᱚ ᱢᱤᱫ ᱫᱤᱱ ᱵᱟᱨ ᱫᱤᱱ ᱟᱨ ᱤᱥᱚᱨᱟᱜ ᱫᱩᱞᱟᱹᱲ ᱫᱚ ᱡᱟᱭᱡᱩᱜᱽ ᱞᱟᱹᱜᱤᱫ ᱥᱮ ᱛᱤᱨᱮ ᱡᱩᱜᱮ ᱞᱟᱹᱜᱤᱫ᱾ ᱚᱱᱟ ᱥᱮᱨᱮᱧ ᱟᱸᱡᱚᱢ ᱠᱟᱛᱮ, ᱚᱱᱟ ᱥᱮᱨᱮᱧ ᱠᱚ ᱦᱟᱞᱟᱝ ᱨᱟᱠᱟᱵ ᱠᱟᱛᱮ ᱜᱮ ᱚᱱᱟᱴᱟᱜ ᱠᱟᱛᱷᱟᱭ ᱢᱮᱱ ᱞᱮᱫᱼᱟ᱾ ᱛᱚ ᱱᱚᱣᱟ ᱠᱚ ᱵᱤᱥᱚᱭ ᱨᱮᱜᱮ ᱛᱷᱚᱲᱟ ᱵᱚᱱ ᱜᱟᱯᱟᱞ ᱢᱟᱨᱟᱣᱟ ᱟᱨ ᱱᱩᱭ ᱞᱩᱲᱩ ᱜᱟᱹᱭ ᱦᱚᱸ ᱵᱚᱱ ᱞᱟᱹᱭ ᱵᱩᱡᱷᱟᱹᱣ ᱮᱭᱟ ᱡᱮ ᱪᱮᱫ ᱠᱟᱱᱟ ᱵᱤᱥᱚᱭ ᱢᱮᱱᱛᱮ᱾ ᱟᱫᱚ ᱫᱮᱞᱟ ᱟᱪᱪᱷᱟ, ᱚᱱᱟ ᱥᱮᱨᱮᱧ ᱵᱚᱱ ᱟᱸᱡᱚᱢ ᱠᱟᱜ ᱞᱮᱜᱮ ᱱᱤᱭᱟᱹ ᱚᱠᱛᱮ ᱨᱮ᱾ ᱫᱩᱞᱟᱹᱲ ᱫᱚ ᱛᱤᱱ ᱫᱤᱱ ᱵᱟᱵᱟ, ᱫᱩᱞᱟᱹᱲ ᱫᱚ 3.5 ᱫᱤᱱ᱾ ᱜᱚᱜᱚ ᱵᱟᱵᱟ ᱫᱩᱞᱟᱹᱲ ᱫᱚ ᱫᱷᱟᱹᱨᱛᱤ ᱨᱮ ᱛᱟᱦᱮᱱ ᱵᱷᱳᱨ, ᱡᱤᱥᱩᱣᱟᱜ ᱫᱩᱞᱟᱹᱲ ᱫᱚ ᱛᱤᱨᱮ ᱡᱩᱜᱤ᱾ ᱟᱨ ᱱᱚᱣᱟ ᱥᱮᱨᱮᱧ ᱵᱤᱥᱚᱭ ᱨᱮ ᱱᱩᱭ ᱞᱩᱲᱩ ᱜᱟᱹᱭ ᱪᱮᱫ ᱮ ᱢᱮᱱ ᱞᱮᱫᱟ, ᱩᱱᱤᱭᱟᱜ ᱠᱟᱛᱷᱟ ᱛᱷᱚᱲᱟ ᱜᱟᱱ ᱵᱚᱱ ᱟᱸᱡᱚᱢᱟ ᱱᱤᱭᱟᱹ ᱚᱠᱛᱮ ᱨᱮ᱾ ᱵᱤᱪᱟᱹᱨ ᱯᱮ ᱡᱮ ᱦᱚᱸᱜᱼᱚᱭ ᱡᱮ ᱠᱚ ᱢᱮᱱ ᱠᱮᱫᱟ ᱡᱮ ᱜᱚᱜᱚ ᱫᱩᱞᱟᱹᱲ ᱢᱤᱫ ᱫᱤᱱ, ᱵᱟᱵᱟ ᱫᱩᱞᱟᱹᱲ ᱵᱟᱨ ᱫᱤᱱ, ᱡᱤᱥᱩ ᱢᱟᱹᱥᱤ ᱫᱩᱞᱟᱹᱲ ᱫᱚ ᱡᱚᱱᱚᱢ ᱡᱚᱱᱚᱢ᱾ ᱢᱤᱫᱴᱮᱡ ᱠᱟᱛᱷᱟ ᱤᱧ ᱞᱟᱹᱭᱟᱹᱧ ᱯᱮ ᱡᱮ ᱟᱯᱮ ᱠᱳᱱᱳ ᱫᱤᱱ ᱡᱤᱥᱩ ᱟᱯᱮ ᱢᱮᱫ ᱛᱮᱯᱮ ᱧᱮᱞ ᱠᱮᱫᱮᱭᱟ ᱥᱮ ᱡᱤᱥᱩ ᱟᱯᱮ ᱡᱟᱦᱟᱱᱟᱜ ᱮ ᱮᱢ ᱟᱠᱟᱫ ᱯᱮᱭᱟ? ᱨᱤᱭᱮᱞ ᱨᱮ ᱟᱯᱮ ᱦᱮᱡ ᱠᱟᱛᱮ ᱵᱚᱞᱮ ᱡᱟᱦᱟᱱᱟᱜ ᱮᱢ ᱛᱚᱵᱮ ᱱᱤᱛᱚᱜ ᱫᱚ ᱱᱚᱣᱟ ᱠᱟᱛᱷᱟ ᱵᱤᱥᱚᱭ ᱛᱮᱜᱮ ᱛᱷᱚᱲᱟ ᱵᱚᱱ ᱜᱟᱯᱟᱞ ᱢᱟᱨᱟᱣᱟ ᱡᱮ ᱜᱚ ᱵᱟᱵᱟ ᱫᱩᱞᱟᱹᱲ ᱫᱚ ᱢᱤᱫ ᱫᱤᱱ ᱵᱟᱨ ᱫᱤᱱ ᱟᱨ ᱤᱥᱚᱨᱟᱜ ᱫᱩᱞᱟᱹᱲ ᱫᱚ ᱡᱟᱭᱡᱩᱜᱽ ᱞᱟᱹᱜᱤᱫ ᱥᱮ ᱛᱤᱨᱮ ᱡᱩᱜᱮ ᱞᱟᱹᱜᱤᱫ, ᱚᱱᱟ ᱠᱚ ᱵᱤᱥᱚᱭ ᱛᱮ ᱛᱷᱚᱲᱟ ᱵᱚᱱ ᱜᱟᱯᱟᱞ ᱢᱟᱨᱟᱣᱟ᱾ ᱛᱚ ᱱᱤᱛᱚᱜ ᱥᱟᱵᱷᱟᱵᱤᱠ ᱡᱟᱦᱟᱸ ᱯᱚᱨᱤᱥᱛᱷᱤᱛᱤ ᱵᱚᱱ ᱧᱮᱞᱮᱫ ᱠᱟᱱᱟ, ᱵᱚᱞᱮ ᱜᱚ ᱵᱟᱵᱟ ᱫᱩᱞᱟᱹᱲ ᱢᱤᱫ ᱫᱤᱱ ᱵᱟᱨ ᱫᱤᱱ ᱪᱮᱫᱟᱜ ᱥᱮᱨᱮᱧᱚᱜ ᱠᱟᱱᱟ? ᱵᱟᱹᱲᱛᱤ ᱠᱟᱨᱛᱮ ᱱᱚᱣᱟ ᱫᱚ ᱤᱥᱟᱹᱭ ᱦᱚᱲ ᱠᱚ ᱥᱮᱨᱮᱧᱟ ᱥᱮ ᱤᱥᱟᱹᱭ ᱵᱚᱭᱦᱟ ᱢᱤᱥᱨᱟ ᱠᱚ ᱥᱮᱨᱮᱧᱟ, ᱟᱨ ᱡᱟᱦᱟᱸ ᱠᱚ ᱥᱮᱨᱮᱧ ᱠᱮᱫᱟ ᱩᱱᱠᱩ ᱤᱥᱟᱹᱭ ᱵᱚᱭᱦᱟ ᱢᱤᱥᱨᱟ ᱠᱟᱱ ᱜᱮᱭᱟ ᱠᱚ᱾ ᱟᱨ ᱱᱚᱣᱟ ᱤᱭᱟᱹ ᱛᱮᱠᱚ ᱥᱮᱨᱮᱧ ᱮᱫᱟ ᱵᱚᱞᱮ ᱱᱚᱣᱟ ᱫᱷᱟᱹᱨᱛᱤ ᱨᱮᱫᱚ ᱡᱟᱭᱡᱩᱜᱽ ᱫᱤᱱ ᱟᱵᱚ ᱵᱟᱵᱚᱱ ᱛᱟᱦᱮᱱᱟ, ᱢᱤᱫ ᱫᱤᱱ ᱵᱟᱨ ᱫᱤᱱ ᱜᱮᱭᱟ ᱵᱚᱱ ᱱᱚᱣᱟ ᱫᱷᱟᱹᱨᱛᱤ ᱨᱮ ᱞᱟᱹᱜᱤᱫ, ᱢᱮᱱᱠᱷᱟᱱ ᱤᱥᱚᱨ ᱫᱚ ᱟᱵᱚ ᱱᱚᱣᱟ ᱫᱷᱟᱹᱨᱛᱤ ᱨᱮᱦᱚᱸ ᱧᱮᱞᱮᱫ ᱵᱚᱱᱟ ᱟᱨ ᱫᱷᱟᱹᱨᱛᱤ ᱨᱮ ᱜᱚᱡ ᱛᱟᱭᱚᱢ ᱦᱚᱸ ᱟᱵᱚᱣᱟᱜ ᱟᱛᱢᱟ ᱠᱚ ᱥᱩᱞᱩᱠ ᱮᱢᱟᱜ ᱞᱟᱹᱜᱤᱫ ᱥᱮ ᱟᱵᱚᱣᱟᱜ ᱟᱛᱢᱟ ᱠᱚ ᱡᱩᱫᱤ ᱟᱭᱟᱜ ᱥᱟᱱᱟ ᱞᱮᱠᱟ ᱵᱚᱱ ᱛᱟᱦᱮᱸ ᱞᱮᱱᱠᱷᱟᱱ ᱥᱩᱞᱩᱠ ᱱᱤᱨᱟᱹᱭ ᱨᱮ ᱫᱚᱦᱚᱭ ᱞᱟᱹᱜᱤᱫ ᱦᱚᱸ ᱥᱮ ᱟᱵᱚᱣᱟᱜ ᱟᱛᱢᱟ ᱠᱚ ᱠᱩᱥᱤ ᱨᱟᱹᱥᱠᱟᱹ ᱨᱮ ᱫᱚᱦᱚᱭ ᱞᱟᱹᱜᱤᱫ ᱦᱚᱸ ᱟᱹᱰᱤ ᱢᱟᱨᱟᱝ ᱫᱟᱭᱤᱛᱛᱚᱭ ᱯᱩᱨᱟᱹᱣᱮᱫ ᱠᱟᱱ ᱛᱟᱭᱟ ᱥᱮ ᱟᱹᱰᱤ ᱢᱟᱨᱟᱝ ᱠᱟᱹᱢᱤ ᱠᱟᱱ ᱛᱟᱭᱟ᱾ ᱟᱨ ᱡᱟᱱᱟᱢᱚᱜ ᱞᱟᱦᱟ ᱠᱷᱚᱱ, ᱡᱟᱱᱟᱢ ᱠᱟᱛᱮ ᱦᱚᱸ ᱟᱨ ᱜᱚᱡ ᱠᱟᱛᱮ ᱦᱚᱸ ᱩᱱᱤ ᱫᱚ ᱟᱵᱚ ᱥᱟᱶᱛᱮ ᱛᱟᱦᱮᱱᱟ, ᱡᱩᱫᱤ ᱩᱱᱤᱭᱟᱜ ᱠᱟᱛᱷᱟ ᱞᱮᱠᱟ, ᱩᱱᱤᱭᱟᱜ ᱥᱟᱱᱟ ᱞᱮᱠᱟ ᱵᱚᱱ ᱛᱟᱲᱟᱢ ᱠᱷᱟᱱ᱾ ᱛᱮᱦᱮᱧ ᱟᱥᱚᱞ ᱢᱩᱫᱽᱫᱟ ᱪᱮᱫ ᱠᱟᱱᱟ ᱵᱚᱞᱮ, ᱡᱟᱦᱟᱸ ᱥᱮᱨᱮᱧ ᱠᱟᱱᱟ ᱡᱮ ᱜᱚ ᱵᱟᱵᱟ ᱫᱩᱞᱟᱹᱲ ᱢᱤᱫ ᱫᱤᱱ ᱵᱟᱨ ᱫᱤᱱ, ᱚᱱᱟ ᱵᱤᱥᱚᱭ ᱛᱮ ᱱᱤᱛᱚᱜ ᱵᱚᱱ ᱜᱟᱯᱟᱞ ᱢᱟᱨᱟᱣᱟ᱾ ᱱᱤᱛᱚᱜ ᱵᱚᱱ ᱧᱮᱞᱮᱫ ᱠᱟᱱ ᱜᱮᱭᱟ ᱡᱮ ᱫᱷᱟᱹᱨᱛᱤ ᱨᱮᱭᱟᱜ ᱟᱥᱚᱞ ᱫᱩᱞᱟᱹᱲᱮᱢ ᱧᱮᱞ ᱞᱮᱠᱷᱟᱱ ᱡᱚᱛᱚ ᱠᱷᱚᱡ ᱯᱷᱟᱥᱴ ᱨᱮ ᱦᱤᱡᱩᱜ ᱠᱟᱱᱟ ᱜᱚ ᱵᱟᱵᱟᱣᱟᱜ ᱫᱩᱞᱟᱹᱲ᱾ ᱪᱮᱫᱟᱜ ᱡᱮ ᱜᱚ ᱵᱟᱵᱟ ᱜᱮ ᱠᱟᱹᱴᱤᱡ ᱠᱷᱚᱱ ᱠᱚ ᱦᱟᱨᱟᱭᱮᱫ ᱵᱚᱱᱟ, ᱡᱟᱱᱟᱢᱮᱫ ᱵᱚᱱᱟ ᱠᱚ, ᱦᱟᱨᱟᱭᱮᱫ ᱵᱚᱱᱟ ᱠᱚ, ᱟᱵᱚᱣᱟᱜ ᱡᱚᱛᱚ ᱫᱟᱭᱤᱛᱛᱚ ᱩᱱᱠᱩ ᱴᱷᱮᱱ ᱛᱟᱦᱮᱱ ᱠᱟᱱᱟ᱾ ᱟᱨ ᱢᱮᱱ ᱞᱮᱠᱷᱟᱱ ᱡᱚᱛᱚ ᱠᱷᱚᱱ ᱥᱚᱨᱚᱥ ᱫᱩᱞᱟᱹᱲ ᱫᱚ ᱱᱚᱣᱟ ᱫᱷᱟᱹᱨᱛᱤ ᱨᱮ ᱜᱚ ᱵᱟᱵᱟᱣᱟᱜ ᱫᱩᱞᱟᱹᱲ ᱠᱟᱱ ᱜᱮᱭᱟ᱾ ᱤᱱᱟᱹ ᱛᱟᱭᱱᱚᱢ ᱵᱚᱱ ᱧᱮᱞ ᱞᱮᱠᱷᱟᱱ ᱡᱩᱨᱤ ᱫᱩᱞᱟᱹᱲ ᱦᱚᱸ ᱦᱤᱡᱩᱜ ᱠᱟᱱᱟ, ᱵᱚᱭᱦᱟ ᱫᱩᱞᱟᱹᱲ ᱦᱚᱸ ᱦᱤᱡᱩᱜ ᱠᱟᱱᱟ, ᱟᱨ ᱥᱟᱱᱟᱢ ᱞᱮᱠᱟᱱᱟᱜ ᱦᱚᱭᱛᱳ ᱦᱩᱭ ᱫᱟᱲᱮᱭᱟᱜᱼᱟ᱾ ᱢᱮᱱᱠᱷᱟᱱ ᱯᱷᱟᱥᱴ ᱞᱮᱵᱮᱞ ᱨᱮᱵᱚᱱ ᱧᱮᱞ ᱠᱷᱟᱱ ᱫᱚ ᱜᱚ ᱵᱟᱵᱟᱣᱟᱜ ᱫᱩᱞᱟᱹᱲ ᱠᱟᱱᱟ ᱱᱚᱣᱟ ᱫᱷᱟᱹᱨᱛᱤ ᱨᱮ ᱡᱚᱛᱚ ᱠᱷᱚᱱ ᱯᱷᱟᱥᱴ ᱨᱮᱵᱚᱱ ᱧᱮᱞ ᱠᱷᱟᱱ᱾ ᱟᱨ ᱡᱚᱛᱚ ᱠᱷᱚᱱ ᱥᱚᱨᱚᱥ ᱫᱩᱞᱟᱹᱲ ᱵᱚᱱ ᱧᱮᱞ ᱞᱮᱠᱷᱟᱱ ᱱᱤᱡᱮᱨᱮᱱ ᱜᱚ ᱵᱟᱵᱟᱣᱟᱜ ᱫᱩᱞᱟᱹᱲ ᱠᱟᱱᱟ᱾ ᱟᱨ ᱥᱚᱥᱛᱚᱨ ᱦᱚᱸ ᱢᱤᱫ ᱵᱟᱨ ᱠᱟᱛᱷᱟᱭ ᱢᱮᱱᱮᱫ ᱠᱟᱱᱟ, ᱡᱟᱦᱟᱸ ᱫᱚ ᱫᱷᱟᱹᱨᱛᱤ ᱨᱮᱱ ᱜᱚ ᱵᱟᱵᱟ ᱡᱩᱫᱤ ᱟᱢ ᱵᱟᱢ ᱫᱩᱞᱟᱹᱲ ᱫᱟᱲᱮᱭᱟᱭ ᱠᱷᱟᱡ, ᱡᱟᱦᱟᱸᱭ ᱵᱟᱭ ᱧᱮᱞᱚᱜ ᱠᱟᱱ ᱤᱥᱚᱨ ᱫᱚ ᱪᱤᱠᱟᱛᱮᱢ ᱫᱩᱞᱟᱹᱲ ᱠᱮᱭᱟ? ᱛᱚ ᱱᱚᱣᱟ ᱠᱟᱛᱷᱟ ᱠᱚ ᱵᱤᱥᱚᱭ ᱛᱮ ᱥᱮ ᱱᱚᱣᱟ ᱠᱟᱛᱷᱟ ᱠᱚ ᱟᱸᱡᱚᱢᱚᱜ ᱠᱟᱱ ᱦᱤᱥᱟᱹᱵ ᱛᱮ ᱵᱟᱰᱟᱭᱚᱜ ᱠᱟᱱᱟ ᱫᱷᱟᱹᱨᱛᱤ ᱨᱮᱭᱟᱜ ᱡᱚᱛᱚ ᱠᱷᱚᱱ ᱥᱚᱨᱚᱥ ᱫᱩᱞᱟᱹᱲ ᱫᱚ ᱜᱚ ᱵᱟᱵᱟᱣᱟᱜ ᱫᱩᱞᱟᱹᱲ ᱠᱟᱱᱟ, ᱟᱨ ᱥᱮ ᱞᱟᱹᱴᱩ ᱫᱩᱞᱟᱹᱲ ᱫᱚ ᱜᱚ ᱵᱟᱵᱟᱣᱟᱜ ᱫᱩᱞᱟᱹᱲ ᱠᱟᱱᱟ᱾ ᱜᱚ ᱵᱟᱵᱟ ᱞᱮᱠᱟ ᱫᱚ ᱚᱠᱚᱭ ᱦᱚᱸ ᱵᱟᱠᱚ ᱫᱩᱞᱟᱹᱲᱟ ᱥᱮ ᱚᱠᱚᱭ ᱦᱚᱸ ᱵᱟᱭ ᱫᱩᱞᱟᱹᱲ ᱢᱮᱭᱟ᱾ ᱛᱮᱦᱮᱧ ᱱᱚᱣᱟ ᱥᱮᱨᱮᱧ ᱪᱮᱫᱟᱜ ᱠᱚ ᱥᱮᱨᱮᱧ ᱠᱮᱫᱟ, ᱱᱚᱣᱟ ᱦᱚᱸ ᱟᱹᱰᱤ ᱢᱟᱨᱟᱝ ᱵᱤᱥᱚᱭ ᱠᱟᱱᱟ᱾ ᱥᱮ ᱱᱚᱣᱟ ᱥᱮᱨᱮᱧ ᱪᱮᱫᱟᱜ ᱠᱚ ᱥᱮᱨᱮᱧᱮᱫ ᱠᱟᱱᱟ, ᱱᱚᱣᱟ ᱦᱚᱸ ᱟᱹᱰᱤ ᱢᱟᱨᱟᱝ ᱵᱤᱥᱚᱭ ᱠᱟᱱᱟ᱾ ᱧᱮᱞ ᱢᱮ, ᱟᱭᱢᱟ ᱦᱚᱲ ᱵᱚᱱ ᱧᱮᱞᱮᱫ ᱠᱟᱱ ᱜᱮᱭᱟ, ᱜᱚ ᱵᱟᱵᱟᱣᱟᱜ ᱫᱩᱞᱟᱹᱲ ᱡᱟᱦᱟᱸ ᱛᱤᱱᱟᱹᱜ ᱜᱮ ᱥᱚᱨᱚᱥ ᱫᱩᱞᱟᱹᱲ ᱠᱟᱱ ᱨᱮᱦᱚᱸ, ᱟᱠᱚᱨᱮᱱ ᱜᱤᱫᱽᱨᱟᱹ ᱠᱚ ᱵᱟᱹᱜᱤ ᱟᱠᱚ ᱠᱟᱱᱟ ᱠᱚ᱾ ᱡᱟᱦᱟᱸ ᱫᱚ ᱥᱟᱵᱷᱟᱵᱤᱠ ᱟᱵᱚ ᱵᱚᱱ ᱧᱮᱞᱮᱫ ᱠᱟᱱᱟ, ᱢᱤᱫᱴᱮᱡ ᱜᱚᱜᱚ ᱦᱚᱲ ᱟᱡᱨᱮᱱ ᱜᱤᱫᱽᱨᱟᱹ ᱛᱟᱦᱮᱱ ᱛᱩᱞᱩᱡ, ᱠᱟᱹᱴᱤᱡ ᱠᱟᱹᱴᱤᱡ ᱜᱤᱫᱽᱨᱟᱹ ᱠᱚ ᱛᱟᱦᱮᱱ ᱛᱩᱞᱩᱡ ᱮᱴᱟᱜ ᱦᱚᱲ ᱥᱟᱶ ᱮ ᱟᱺᱜᱤᱨᱚᱜ ᱠᱟᱱᱟ᱾ ᱟᱨ ᱵᱟᱞᱮ ᱜᱤᱫᱽᱨᱟᱹ, ᱠᱟᱹᱴᱤᱡ ᱜᱤᱫᱽᱨᱟᱹ, ᱦᱩᱰᱤᱧ ᱜᱤᱫᱽᱨᱟᱹ ᱵᱟᱹᱜᱤ ᱦᱚᱴᱚ ᱠᱟᱛᱮ ᱫᱷᱟᱹᱨᱛᱤ ᱨᱮᱭᱟᱜ ᱫᱩᱞᱟᱹᱲ ᱥᱮ ᱡᱩᱨᱤ ᱫᱩᱞᱟᱹᱲ ᱮ ᱠᱷᱚᱡᱽ ᱠᱟᱱᱟ᱾ ᱚᱱᱠᱟ ᱟᱭᱢᱟ ᱰᱷᱮᱨ ᱯᱚᱨᱤᱥᱛᱷᱤᱛᱤ ᱵᱚᱱ ᱧᱮᱞ ᱧᱟᱢᱮᱫ ᱠᱟᱱ ᱜᱮᱭᱟ᱾ ᱟᱠᱚᱨᱮᱱ ᱵᱟᱞᱮ ᱜᱤᱫᱽᱨᱟᱹ ᱵᱟᱹᱜᱤ ᱦᱚᱴᱚ ᱠᱟᱛᱮ ᱩᱱᱠᱩ ᱮᱴᱟᱜ ᱠᱚ ᱠᱚᱲᱟ ᱥᱟᱶ ᱠᱚ ᱫᱟᱹᱲᱮᱫ ᱠᱟᱱᱟ, ᱚᱱᱠᱟᱱᱟᱜ ᱵᱚᱱ ᱧᱮᱞᱮᱫ ᱠᱟᱱ ᱜᱮᱭᱟ᱾ ᱥᱟᱶᱛᱮ ᱟᱨᱦᱚᱸ ᱵᱚᱱ ᱧᱮᱞᱮᱫ ᱠᱟᱱ ᱜᱮᱭᱟ, ᱡᱟᱦᱟᱸ ᱫᱚ ᱢᱤᱫᱴᱮᱡ ᱠᱩᱲᱤ ᱜᱤᱫᱽᱨᱟᱹ ᱡᱩᱫᱤ ᱟᱭᱟᱜ ᱜᱚ ᱵᱟᱵᱟᱣᱟᱜ ᱠᱟᱛᱷᱟ ᱵᱮᱜᱚᱨ ᱟᱸᱡᱚᱢ ᱠᱟᱛᱮ ᱡᱟᱦᱟᱸ ᱨᱮ ᱵᱟᱯᱞᱟ ᱞᱮᱱᱠᱷᱟᱱ, ᱛᱚ ᱩᱱᱤ ᱠᱩᱲᱤ ᱜᱤᱫᱽᱨᱟᱹ ᱦᱚᱸ ᱜᱚ ᱵᱟᱵᱟ ᱠᱚ ᱟᱲᱟᱜ ᱜᱤᱰᱤ ᱠᱟᱭ ᱠᱟᱱᱟ᱾ ᱟᱨ ᱜᱚ ᱵᱟᱵᱟ ᱠᱚ ᱟᱲᱟᱜ ᱜᱤᱰᱤ ᱠᱟᱭ ᱠᱟᱱ ᱥᱮᱫ ᱞᱮᱠᱟᱛᱮ ᱩᱱᱤ ᱫᱚ ᱛᱟᱭᱚᱢ ᱛᱮ ᱜᱚ ᱵᱟᱵᱟᱣᱟᱜ ᱫᱩᱞᱟᱹᱲ ᱫᱚ ᱵᱟᱭ ᱧᱟᱢᱮᱫ ᱠᱟᱱᱟ᱾ ᱟᱨ ᱩᱱᱤᱭᱟᱜ ᱡᱤᱵᱚᱱ ᱨᱮ ᱡᱟᱦᱟᱸᱭ ᱠᱩᱲᱤ ᱜᱤᱫᱽᱨᱟᱹ ᱠᱚ ᱟᱲᱟᱜ ᱜᱤᱰᱤ ᱠᱮᱫᱮᱭᱟ, ᱩᱱᱤᱭᱟᱜ ᱡᱤᱵᱚᱱ ᱨᱮᱫᱚ ᱜᱚ ᱵᱟᱵᱟᱣᱟᱜ ᱫᱩᱞᱟᱹᱲ ᱫᱚ ᱥᱤᱢᱤᱛ ᱜᱮ ᱛᱟᱦᱮᱸᱭᱮᱱᱟ, ᱤᱱᱟᱹ ᱵᱷᱳᱨ ᱜᱮ ᱛᱟᱦᱮᱸᱭᱮᱱᱟ᱾ ᱪᱮᱫᱟᱜ ᱥᱮ ᱩᱱᱤ ᱠᱩᱲᱤ ᱜᱤᱫᱽᱨᱟᱹ ᱟᱡ ᱵᱟᱵᱟᱣᱟᱜ ᱠᱟᱛᱷᱟ ᱵᱟᱭ ᱟᱸᱡᱚᱢ ᱞᱮᱫᱟ, ᱟᱡ ᱜᱚᱣᱟᱜ ᱠᱟᱛᱷᱟ ᱵᱟᱭ ᱟᱸᱡᱚᱢ ᱞᱮᱫᱟ, ᱟᱭᱟᱜ ᱥᱟᱱᱟ ᱞᱮᱠᱟᱭ ᱵᱟᱯᱞᱟᱭᱮᱱᱟ᱾ ᱚᱱᱟ ᱠᱷᱟᱹᱛᱤᱨ ᱛᱮ ᱟᱡ ᱜᱚ ᱟᱡ ᱵᱟᱵᱟ ᱩᱱᱤ ᱜᱤᱫᱽᱨᱟᱹ ᱠᱤᱱ ᱟᱲᱟᱜ ᱜᱤᱰᱤ ᱠᱮᱫᱮᱭᱟ᱾ ᱤᱱᱟᱹ ᱫᱷᱟᱹᱵᱤᱡ ᱜᱮ ᱟᱡ ᱵᱟᱵᱟ ᱟᱨ ᱟᱡ ᱜᱚᱣᱟᱜ ᱫᱩᱞᱟᱹᱲ ᱫᱚ ᱩᱱᱤ ᱠᱩᱲᱤ ᱜᱤᱫᱽᱨᱟᱹ ᱛᱟᱦᱮᱸ ᱠᱟᱱᱟ, ᱥᱤᱢᱤᱛ ᱜᱮᱭᱟ, ᱢᱩᱪᱟᱹᱫ ᱮᱱᱟ᱾ ᱛᱚ ᱫᱷᱟᱹᱨᱛᱤ ᱨᱮᱵᱚᱱ ᱧᱮᱞ ᱞᱮᱠᱷᱟᱡ ᱟᱭᱢᱟ ᱚᱠᱛᱮ ᱨᱮᱜᱮ ᱜᱚ ᱵᱟᱵᱟᱣᱟᱜ ᱫᱩᱞᱟᱹᱲ ᱫᱚ ᱟᱛᱟᱨ ᱨᱮᱜᱮ ᱢᱩᱪᱟᱹᱫᱚᱜ ᱠᱟᱱᱟ ᱟᱠᱚᱨᱮᱱ ᱜᱤᱫᱽᱨᱟᱹ ᱠᱚ ᱞᱟᱹᱜᱤᱫ, ᱟᱨ ᱢᱩᱪᱟᱹᱫ ᱫᱷᱟᱹᱵᱤᱡ ᱫᱚ ᱵᱟᱝ ᱛᱤᱸᱜᱩ ᱴᱟᱨᱦᱟᱣ ᱛᱟᱦᱮᱱ ᱠᱟᱱᱟ᱾ ᱡᱟᱦᱟᱸ ᱛᱤᱱᱟᱹᱜ ᱜᱮ ᱵᱚᱞᱮ ᱫᱷᱟᱹᱨᱛᱤ ᱨᱮ ᱡᱚᱛᱚ ᱠᱷᱚᱱ ᱥᱚᱨᱚᱥ ᱫᱩᱞᱟᱹᱲ ᱫᱚ ᱜᱚ-ᱵᱟᱵᱟᱣᱟᱜ ᱫᱩᱞᱟᱹᱲ ᱠᱟᱱᱟ, ᱮᱱᱦᱚᱸ ᱜᱤᱫᱽᱨᱟᱹ ᱠᱚ ᱞᱟᱹᱜᱤᱫ ᱱᱚᱝᱠᱟᱱ ᱚᱠᱛᱮ ᱨᱮ, ᱢᱟᱱᱮ, ᱟᱭᱢᱟ ᱞᱮᱠᱟᱱ ᱯᱚᱨᱤᱥᱛᱷᱤᱛᱤ ᱛᱟᱞᱟᱨᱮ ᱜᱚ-ᱵᱟᱵᱟᱣᱟᱜ ᱫᱩᱞᱟᱹᱲ ᱫᱚ ᱥᱤᱢᱤᱛ ᱜᱮ ᱛᱟᱦᱮᱱ ᱠᱟᱱᱟ ᱥᱮ ᱪᱟᱵᱟᱜ ᱠᱟᱱᱟ᱾ ᱟᱫᱚᱢ ᱠᱚᱵᱚᱱ ᱧᱮᱞ ᱠᱟᱜ ᱠᱚᱜᱮᱭᱟ, ᱜᱤᱫᱽᱨᱟᱹ ᱠᱚ ᱜᱚ-ᱵᱟᱵᱟ ᱠᱟᱛᱷᱟ ᱵᱟᱠᱚ ᱟᱸᱡᱚᱢ ᱞᱮᱠᱷᱟᱱ ᱥᱮ ᱡᱮᱱᱮᱵᱟ ᱢᱤᱫ ᱵᱟᱨ ᱠᱚᱦᱟ ᱠᱚ ᱢᱮᱱᱟᱜᱼᱟ, ᱡᱟᱹᱥᱛᱤ ᱢᱮᱱᱮ ᱠᱚ ᱢᱮᱱᱟᱜᱼᱟ, ᱡᱟᱦᱟᱸᱭ ᱫᱚ ᱢᱟᱨᱮ ᱫᱷᱚᱨᱚᱢ ᱠᱷᱚᱱ ᱱᱟᱣᱟ ᱫᱷᱚᱨᱚᱢ ᱛᱮ ᱩᱪᱟᱹᱲ ᱞᱮᱱᱠᱷᱟᱱ ᱢᱤᱫᱴᱮᱱ ᱦᱚᱲ, ᱩᱱᱤ ᱦᱚᱲ ᱫᱚ ᱟᱠᱚᱣᱟᱜ ᱡᱟᱭᱜᱟ ᱡᱚᱢᱤ ᱠᱷᱚᱱ, ᱟᱠᱚᱣᱟᱜ ᱜᱷᱟᱨᱚᱸᱡᱽ ᱫᱩᱣᱟᱹᱨ ᱠᱷᱚᱱ, ᱟᱠᱚᱣᱟᱜ ᱯᱮᱲᱟ ᱯᱨᱚᱵᱷᱩ ᱠᱷᱚᱱ, ᱡᱚᱛᱚ ᱠᱷᱚᱱ ᱠᱚ ᱵᱮᱫᱚᱠᱷᱚᱞᱮᱭᱟ᱾ ᱱᱚᱝᱠᱟᱱᱟᱜ ᱠᱚᱦᱟ ᱠᱚ ᱥᱮ ᱴᱮᱥᱴᱤᱢᱚᱱᱤ ᱠᱚ ᱢᱮᱱᱟᱜᱼᱟ᱾ ᱛᱚ ᱚᱱᱟ ᱪᱮᱫ ᱞᱮᱠᱟᱛᱮ ᱵᱩᱡᱷᱟᱹᱜ ᱠᱟᱱᱟ ᱡᱮ ᱜᱚ-ᱵᱟᱵᱟᱣᱟᱜ ᱫᱩᱞᱟᱹᱲ ᱫᱚ ᱢᱤᱫ ᱫᱤᱱ ᱟᱨ ᱵᱟᱨ ᱫᱤᱱ ᱞᱟᱹᱜᱤᱫ ᱠᱟᱱ ᱜᱮᱭᱟ, ᱟᱨ ᱤᱥᱚᱨᱟᱜ ᱫᱩᱞᱟᱹᱲ ᱡᱟᱦᱟᱸ ᱫᱚ ᱢᱮᱱᱟᱜᱼᱟ ᱡᱟᱭᱡᱩᱜᱽ ᱞᱟᱹᱜᱤᱫ ᱠᱟᱱᱟ, ᱫᱷᱟᱹᱨᱛᱤ ᱨᱮᱦᱚᱸ ᱟᱨ ᱜᱚᱡ ᱛᱟᱭᱱᱚᱢ ᱥᱮᱨᱢᱟ ᱨᱮᱦᱚᱸ ᱟᱢᱟᱜ ᱟᱛᱢᱟ ᱫᱚ ᱤᱥᱚᱨ ᱥᱟᱶᱛᱮ ᱛᱟᱦᱮᱱᱟ, ᱡᱩᱫᱤ ᱩᱱᱤᱭᱟᱜ ᱥᱟᱱᱟ ᱞᱮᱠᱟᱢ ᱛᱟᱦᱮᱸ ᱞᱮᱱᱠᱷᱟᱱ᱾ ᱟᱨ ᱱᱚᱣᱟ ᱠᱟᱛᱷᱟ ᱫᱚ ᱥᱚᱥᱛᱚ ᱨᱮᱦᱚᱸᱭ ᱢᱮᱱᱮᱫ ᱠᱟᱱᱟ, ᱡᱟᱥᱟᱭᱟ ᱱᱟᱵᱤ ᱯᱩᱛᱷᱤ 49 ᱨᱮᱭᱟᱜ 15 ᱨᱮᱭ ᱢᱮᱱᱮᱫ ᱠᱟᱱᱟ, ᱪᱮᱫ ᱢᱤᱫᱴᱮᱡ ᱜᱚᱜᱚ ᱫᱚ ᱟᱡᱨᱮᱱ ᱛᱚᱣᱟ ᱧᱩ ᱜᱤᱫᱽᱨᱟᱹᱭ ᱵᱟᱹᱜᱤ ᱫᱟᱲᱮᱣᱟᱭᱟ? ᱱᱚᱣᱟ ᱠᱩᱠᱞᱤ ᱨᱟᱠᱟᱵ ᱮᱫ ᱠᱟᱱᱟ᱾ ᱢᱮᱱᱠᱷᱟᱱ ᱟᱨᱦᱚᱸ ᱵᱚᱱ ᱯᱟᱲᱦᱟᱣ ᱞᱮᱠᱷᱟᱱ ᱢᱮᱱᱫᱟ, ᱦᱮᱸ, ᱢᱮᱱᱠᱷᱟᱱ ᱵᱟᱹᱜᱤ ᱫᱟᱲᱮᱣᱟᱭᱟ, ᱢᱤᱫᱴᱮᱱ ᱜᱚᱜᱚ ᱟᱡᱨᱮᱱ ᱛᱚᱣᱟ ᱧᱩ ᱜᱤᱫᱽᱨᱟᱹᱭ ᱵᱟᱹᱜᱤ ᱫᱟᱲᱮᱣᱟᱭᱟ, ᱢᱮᱱᱠᱷᱟᱱ ᱤᱥᱚᱨ ᱫᱚ ᱛᱤᱥ ᱦᱚᱸ ᱟᱢ ᱵᱟᱭ ᱵᱟᱹᱜᱤ ᱫᱟᱲᱮᱣᱟᱢᱟ᱾ ᱛᱚ ᱟᱨ ᱢᱤᱫᱴᱮᱡ ᱠᱟᱛᱷᱟ ᱛᱤᱧ ᱞᱩᱲᱩᱜᱟᱹᱭ ᱢᱮᱱᱮᱫ ᱠᱟᱱᱟ, ᱡᱟᱦᱟᱸ ᱫᱚ ᱥᱟᱹᱨᱤ ᱠᱩᱠᱞᱤ ᱨᱟᱠᱟᱵ ᱮᱫ ᱠᱟᱱᱟ ᱡᱮ ᱡᱟᱦᱟᱸᱭ ᱡᱤᱥᱩ ᱢᱟᱹᱥᱤ ᱫᱚ ᱥᱟᱹᱨᱤ ᱥᱟᱹᱨᱤ ᱜᱮ ᱥᱮ ᱥᱟᱹᱨᱤ ᱥᱟᱹᱨᱤ ᱥᱮ ᱨᱤᱭᱮᱞ ᱨᱮ ᱡᱟᱦᱟᱱᱟᱜ ᱟᱹᱜᱩ ᱟᱠᱟᱫ ᱯᱮᱭᱟ ᱥᱮ ᱡᱟᱦᱟᱱᱟᱜ ᱮᱢᱟᱣ ᱟᱠᱟᱫ ᱯᱮᱭᱟ, ᱱᱚᱣᱟ ᱢᱤᱫᱴᱮᱱ ᱠᱩᱠᱞᱤ ᱨᱟᱠᱟᱵ ᱮᱫ ᱠᱟᱱᱟ ᱱᱩᱭ ᱞᱩᱲᱩᱜᱟᱹᱭ᱾ ᱢᱤᱫᱴᱮᱡ ᱠᱟᱛᱷᱟᱧ ᱞᱟᱹᱭᱟᱹᱧ ᱯᱮ ᱡᱮ ᱟᱯᱮ ᱠᱳᱱᱳ ᱫᱤᱱ ᱡᱤᱥᱩ ᱟᱯᱮ ᱢᱮᱫ ᱛᱮᱯᱮ ᱧᱮᱞ ᱠᱟᱫᱮᱭᱟ ᱥᱮ ᱡᱤᱥᱩ ᱟᱯᱮ ᱡᱟᱦᱟᱱᱟᱜ ᱮᱢ ᱟᱠᱟᱫ ᱯᱮᱭᱟ, ᱨᱤᱭᱮᱞ ᱨᱮ ᱟᱯᱮ ᱦᱮᱡ ᱠᱟᱛᱮ ᱵᱚᱞᱮ ᱡᱟᱦᱟᱱᱟᱜ ᱮᱢ ᱟᱠᱟᱫ ᱯᱮᱭᱟ? ᱛᱚ ᱚᱱᱠᱟᱱᱟᱜ ᱡᱟᱦᱟᱱᱟᱜ ᱦᱩᱭ ᱠᱟᱱᱟ ᱠᱤ? ᱟᱫᱚ ᱞᱩᱲᱩᱜᱟᱹᱭ ᱤᱧ ᱢᱮᱛᱟᱭ ᱠᱟᱱᱟ, ᱥᱮ ᱞᱩᱲᱩᱜᱟᱹᱭ, ᱡᱩᱫᱤ ᱟᱢ ᱱᱚᱣᱟ ᱵᱷᱤᱰᱤᱭᱳᱢ ᱧᱮᱞᱮᱫ ᱠᱟᱱ ᱠᱷᱟᱡ ᱫᱚ ᱟᱸᱡᱚᱢ ᱢᱮ ᱡᱮ ᱟᱢᱟᱜ ᱫᱚ ᱯᱟᱲᱦᱟᱣ ᱞᱮᱠᱟ ᱦᱚᱲ ᱠᱟᱱᱟᱢ, ᱟᱢ ᱫᱚᱢ ᱯᱟᱲᱦᱟᱣ ᱟᱠᱟᱫᱼᱟ ᱥᱮ ᱵᱩᱫᱽᱫᱷᱤ ᱢᱮᱱᱟᱜ ᱛᱟᱢᱟ ᱥᱮ ᱟᱹᱠᱤᱞ ᱢᱮᱱᱟᱜ ᱛᱟᱢᱟ, ᱢᱮᱱᱠᱷᱟᱱ ᱱᱚᱝᱠᱟ ᱵᱮᱵᱩᱡᱽ ᱞᱮᱠᱟᱢ ᱨᱚᱲᱮᱫ ᱠᱟᱱ, ᱱᱚᱣᱟ ᱫᱚ ᱫᱩᱱᱤᱭᱟᱹ ᱨᱮ ᱟᱢᱟᱜ ᱠᱟᱛᱷᱟ ᱵᱟᱝ ᱥᱟᱡᱟᱜ ᱠᱟᱱᱟ, ᱥᱮ ᱦᱚᱲ ᱠᱚ ᱛᱟᱞᱟᱨᱮ ᱟᱢ ᱫᱚ ᱟᱹᱰᱤ ᱵᱮᱵᱚᱠᱩᱯ ᱥᱮ ᱟᱹᱰᱤ ᱞᱩᱲᱩ ᱦᱚᱲᱮᱢ ᱥᱟᱡᱟᱜ ᱠᱟᱱᱟ, ᱱᱚᱣᱟ ᱫᱚ ᱵᱩᱡᱷᱟᱹᱣ ᱠᱟᱜ ᱢᱮ᱾ ᱢᱟᱱᱮ ᱛᱮᱦᱮᱧ ᱢᱤᱫᱴᱮᱡ ᱠᱟᱛᱷᱟᱧ ᱢᱮᱛᱟᱢᱟ ᱵᱚᱞᱮ, ᱡᱟᱦᱟᱱᱟᱜ ᱫᱷᱚᱨᱚᱢ ᱵᱤᱥᱚᱭ ᱨᱮ ᱟᱢ ᱡᱟᱦᱟᱱᱟᱜ ᱪᱮᱫ ᱦᱚᱸ ᱵᱟᱢ ᱵᱟᱲᱟᱭᱟ, ᱛᱚ ᱚᱱᱟ ᱵᱤᱥᱚᱭ ᱛᱮᱫᱚ ᱨᱚᱲ ᱦᱚᱸ ᱟᱞᱚᱢ ᱨᱚᱲᱟ᱾ ᱟᱢ ᱢᱟ ᱠᱷᱨᱤᱥᱴᱟᱱ ᱫᱷᱚᱨᱚᱢ ᱨᱮᱱ ᱢᱟ ᱵᱟᱝ ᱠᱟᱱᱟ, ᱟᱨ ᱠᱷᱨᱤᱥᱴᱟᱱ ᱫᱷᱚᱨᱚᱢ ᱨᱮᱭᱟᱜ ᱪᱮᱫ ᱦᱚᱸ ᱵᱟᱢ ᱵᱟᱲᱟᱭᱟ, ᱵᱟᱭᱵᱮᱞ ᱦᱚᱸ ᱵᱟᱢ ᱯᱟᱲᱦᱟᱣ ᱠᱟᱫᱟ, ᱟᱨ ᱪᱮᱫ ᱦᱚᱸ ᱵᱟᱲᱟᱭᱟᱜ ᱫᱚ ᱵᱟᱹᱱᱩᱜ ᱛᱟᱢᱟ ᱥᱮ ᱵᱟᱢ ᱪᱮᱫ ᱠᱟᱫᱟ᱾ ᱛᱚ ᱚᱱᱟ ᱠᱚ ᱵᱤᱥᱚᱭ ᱛᱮ ᱟᱱᱟᱯ ᱥᱟᱱᱟᱯ ᱨᱚᱲ ᱠᱟᱛᱮ ᱟᱢ ᱱᱚᱣᱟ ᱫᱷᱟᱹᱨᱛᱤ ᱨᱮ ᱪᱮᱫᱟᱜ ᱮᱢ ᱵᱚᱫᱱᱟᱢᱚᱜ ᱠᱟᱱᱟ? ᱟᱢ ᱡᱮ ᱱᱚᱝᱠᱟᱢ ᱨᱚᱲᱮᱫ ᱠᱟᱱ, ᱚᱱᱟ ᱨᱚᱲ ᱠᱷᱟᱹᱛᱤᱨ ᱛᱮ ᱟᱢ ᱡᱮ ᱟᱹᱰᱤ ᱢᱟᱨᱟᱝ ᱦᱚᱲᱮᱢ ᱦᱩᱭᱩᱜ ᱠᱟᱱ ᱥᱮ ᱟᱹᱰᱤ ᱜᱮᱭᱟᱱᱮᱢ ᱩᱫᱩᱜᱚᱜ ᱠᱟᱱ, ᱱᱚᱣᱟ ᱫᱚ ᱟᱢᱟᱜ ᱟᱹᱰᱤ ᱵᱮᱠᱟᱨ ᱦᱩᱫᱤᱥ ᱠᱟᱱ ᱛᱟᱢᱟ᱾ ᱚᱱᱟᱛᱮ ᱱᱚᱝᱠᱟ ᱵᱟᱢ ᱨᱚᱲ ᱞᱮᱠᱷᱟᱱ ᱜᱮ ᱵᱮᱥ ᱦᱩᱭᱩᱜᱼᱟ᱾ ᱡᱮ ᱚᱠᱚᱭᱴᱟᱜ ᱮᱢ ᱧᱮᱞ ᱠᱟᱜ ᱠᱚᱣᱟ, ᱚᱠᱚᱭᱴᱟᱜ ᱤᱥᱚᱨ ᱫᱚ ᱥᱟᱹᱨᱤ ᱥᱟᱹᱨᱤ ᱡᱟᱦᱟᱸᱭ ᱠᱚ ᱟᱹᱜᱩ ᱦᱚᱴᱚ ᱟᱠᱟᱫ ᱠᱚᱣᱟ, ᱫᱟᱠᱟ ᱥᱮ ᱩᱛᱩ ᱥᱮ ᱠᱤᱪᱨᱤᱡ ᱠᱚ ᱥᱮ ᱡᱟᱦᱟᱱᱟᱜ ᱜᱮ ᱥᱟᱹᱨᱤ ᱥᱟᱹᱨᱤ ᱨᱤᱭᱮᱞ ᱨᱮᱠᱚ ᱟᱹᱜᱩ ᱦᱚᱴᱚ ᱟᱠᱟᱫ ᱠᱚᱣᱟ, ᱡᱟᱦᱟᱸ ᱨᱮ ᱚᱱᱠᱟᱱᱟᱜ ᱨᱮᱠᱚᱨᱰ ᱢᱮᱱᱟᱜᱼᱟ, ᱧᱮᱞ ᱢᱮ, ᱫᱷᱚᱨᱚᱢ ᱫᱚ ᱯᱟᱹᱛᱭᱟᱹᱣ ᱠᱟᱱᱟ, ᱵᱤᱥᱣᱟᱹᱥ ᱠᱟᱱᱟ᱾ ᱟᱨ ᱟᱢ ᱫᱚ ᱱᱚᱣᱟ ᱥᱟᱵᱷᱟᱵᱤᱠ ᱡᱟᱦᱟᱸ ᱫᱚ ᱱᱤᱛᱚᱜ ᱮᱠᱟ ᱨᱤᱭᱮᱞ ᱨᱮ ᱚᱱᱟᱢ ᱜᱚᱴᱟᱭᱮᱫᱟ, ᱥᱮ ᱨᱤᱭᱮᱞ ᱨᱮ ᱧᱮᱞᱮᱢ ᱜᱚᱴᱟᱭᱮᱫᱟ, ᱥᱮ ᱚᱱᱟ ᱠᱩᱠᱞᱤᱢ ᱨᱟᱠᱟᱵ ᱠᱟᱱᱟ, ᱚᱱᱟ ᱠᱩᱠᱞᱤ ᱢᱟ ᱞᱩᱲᱩ ᱨᱮᱭᱟᱜ ᱢᱩᱪᱟᱹᱫ ᱠᱟᱱᱟ᱾ ᱡᱮᱱᱮᱵᱟ ᱟᱢᱟᱜ ᱧᱩᱛᱩᱢᱮᱢ ᱫᱚᱦᱚ ᱠᱟᱜᱼᱟ ᱞᱩᱲᱩ ᱜᱟᱹᱭ, ᱛᱚ ᱟᱢ ᱦᱚᱸ ᱮᱠ ᱱᱚᱢᱵᱚᱨ ᱞᱩᱲᱩ, ᱢᱟᱱᱮ ᱮᱠ ᱱᱚᱢᱵᱚᱨ ᱞᱩᱲᱩ ᱟᱨ ᱞᱩᱲᱩ ᱟᱨ ᱵᱚᱠᱟ ᱞᱮᱠᱟ ᱜᱮ ᱟᱢᱟᱜ ᱠᱩᱠᱞᱤ ᱦᱚᱸᱢ ᱫᱚᱦᱚᱭᱮᱫ ᱠᱟᱱ ᱛᱟᱵᱚᱱᱟ᱾ ᱛᱚ ᱯᱟᱲᱦᱟᱣ ᱠᱟᱜ ᱨᱮᱭᱟᱜ ᱡᱟᱦᱟᱱᱟᱜ ᱱᱚᱞᱮᱡᱽ ᱟᱢ ᱴᱷᱮᱱ ᱫᱚ ᱱᱤᱛᱚᱜ ᱵᱟᱝ ᱧᱮᱞ ᱧᱟᱢᱚᱜ ᱠᱟᱱ ᱛᱟᱢᱟ᱾ ᱡᱟᱦᱟᱸᱭ 1 ᱟᱨ 2 ᱯᱟᱲᱦᱟᱣ ᱠᱟᱜ, ᱩᱱᱤ ᱴᱷᱮᱱ ᱦᱚᱸ ᱟᱢ ᱠᱷᱚᱱ ᱫᱚ ᱯᱟᱥᱮᱡ ᱵᱟᱹᱲᱛᱤ ᱱᱚᱞᱮᱡᱽ ᱜᱮ ᱢᱮᱱᱟᱜᱼᱟ, ᱱᱚᱝᱠᱟᱱᱟᱜ ᱠᱩᱠᱞᱤ ᱵᱟᱠᱚ ᱨᱟᱠᱟᱵᱟ᱾ ᱢᱮᱱᱠᱷᱟᱱ ᱟᱢ ᱡᱟᱦᱟᱸ ᱠᱩᱠᱞᱤᱢ ᱨᱟᱠᱟᱵ ᱠᱮᱫᱟ, ᱱᱚᱣᱟ ᱫᱚ ᱟᱹᱰᱤ ᱵᱮᱠᱟᱨ ᱠᱩᱠᱞᱤ ᱠᱟᱱ ᱛᱟᱢᱟ᱾ ᱵᱟᱭᱵᱮᱞ ᱨᱮ ᱢᱮᱱᱮᱫ ᱠᱟᱱᱟ ᱥᱮ ᱥᱚᱥᱛᱚᱨ ᱨᱮ ᱢᱮᱱᱮᱫ ᱠᱟᱱᱟ ᱡᱮ ᱤᱥᱥᱚᱨ ᱫᱚᱭ ᱟᱛᱢᱟ ᱠᱟᱱᱟ᱾ ᱡᱚᱦᱚᱱ 4 ᱨᱮᱭᱟᱜ 15 ᱨᱮ, ᱡᱚᱦᱚᱱ ᱵᱷᱟᱹᱜᱤ ᱥᱚᱢᱵᱟᱫ 4 ᱦᱟᱹᱴᱤᱧ ᱨᱮᱭᱟᱜ 15 ᱨᱮ ᱢᱮᱱᱮᱫ ᱠᱟᱱᱟ ᱡᱮ ᱤᱥᱥᱚᱨ ᱫᱚᱭ ᱟᱛᱢᱟ ᱠᱟᱱᱟ᱾ ᱟᱨ ᱩᱱᱤ ᱟᱛᱢᱟ ᱫᱚ ᱟᱢ ᱚᱠᱟ ᱞᱮᱠᱟ ᱡᱟᱦᱟᱱᱟᱜ ᱟᱹᱜᱩ ᱦᱚᱴᱚ ᱟᱢᱟ ᱨᱤᱭᱮᱞ ᱨᱮ? ᱱᱚᱣᱟ ᱡᱮ ᱠᱩᱠᱞᱤᱢ ᱨᱟᱠᱟᱵ ᱠᱮᱫ, ᱱᱚᱣᱟ ᱫᱚ ᱟᱹᱰᱤ ᱞᱩᱲᱩ ᱟᱨ ᱟᱹᱰᱤ ᱵᱚᱠᱟ ᱠᱩᱠᱞᱤ ᱠᱟᱱ ᱛᱟᱢᱟ᱾ ᱟᱨ ᱱᱚᱣᱟ ᱟᱢᱟᱜ ᱵᱚᱠᱟ ᱠᱩᱠᱞᱤ ᱫᱚ ᱱᱚᱣᱟ ᱥᱳᱥᱟᱞ ᱢᱤᱰᱤᱭᱟ ᱨᱮ ᱵᱟᱢ ᱟᱹᱜᱩ ᱞᱮᱠᱷᱟᱱ ᱜᱮ ᱵᱮᱥ ᱦᱩᱭᱩᱜᱼᱟ᱾ ᱤᱥᱥᱚᱨ ᱫᱚ ᱟᱛᱢᱟ ᱠᱟᱱᱟ᱾ ᱟᱪᱪᱷᱟ, ᱟᱢᱤᱧ ᱠᱩᱞᱤ ᱢᱮᱭᱟ, ᱡᱟᱦᱟᱸ ᱛᱤᱥ ᱟᱢ ᱡᱟᱦᱟᱸᱭ ᱵᱚᱸᱜᱟᱢ ᱥᱮᱵᱟᱭᱮ ᱠᱟᱱᱟ ᱥᱮ ᱡᱟᱦᱟᱸᱴᱟᱜ ᱤᱥᱥᱚᱨ ᱢᱮᱱᱟᱭ ᱛᱟᱢᱟ ᱟᱢᱨᱮᱱ, ᱡᱟᱦᱟᱸ ᱫᱚᱢ ᱥᱮᱵᱟᱭᱮ ᱠᱟᱱᱟ ᱥᱮ ᱡᱟᱦᱟᱸ ᱪᱮᱛᱟᱱ ᱨᱮ ᱯᱟᱹᱛᱭᱟᱹᱣ ᱢᱮᱱᱟᱜ ᱛᱟᱢᱟ, ᱩᱱᱤ ᱟᱢ ᱡᱟᱦᱟᱸ ᱨᱮ ᱨᱤᱭᱮᱞ ᱨᱮ ᱟᱹᱜᱩ ᱦᱚᱴᱚᱣᱟᱢ ᱠᱟᱱᱟ? ᱡᱟᱦᱟᱸ ᱱᱚᱣᱟ ᱫᱷᱟᱹᱨᱛᱤ ᱨᱮ ᱤᱥᱥᱚᱨ ᱢᱮᱱᱟᱜ ᱠᱚᱣᱟ, ᱩᱱᱠᱩ ᱫᱚ ᱨᱤᱭᱮᱞ ᱨᱮ ᱛᱤᱥ ᱦᱚᱸ ᱡᱟᱦᱟᱱᱟᱜ ᱵᱟᱠᱚ ᱟᱹᱜᱩ ᱦᱚᱴᱚᱣᱟᱢᱟ᱾ ᱚᱱᱟ ᱫᱚ ᱟᱢᱟᱜ ᱯᱟᱹᱛᱭᱟᱹᱣ ᱠᱟᱱ ᱛᱟᱢᱟ᱾ ᱟᱨ ᱦᱚᱲ ᱫᱚ ᱱᱚᱣᱟ ᱫᱷᱚᱨᱚᱢ ᱠᱚ ᱢᱟᱱᱟᱣᱮᱫ ᱠᱟᱱ ᱢᱤᱫᱴᱟᱝ ᱯᱟᱹᱛᱭᱟᱹᱣ ᱱᱤᱭᱮ ᱛᱮᱜᱮ ᱠᱚ ᱢᱟᱱᱟᱣ ᱮᱫᱟ, ᱱᱚᱣᱟ ᱫᱚ ᱵᱩᱡᱷᱟᱹᱣ ᱠᱟᱜ ᱢᱮ᱾ ᱟᱨ ᱤᱥᱥᱚᱨ ᱡᱟᱦᱟᱸᱭ ᱤᱥᱥᱚᱨ ᱠᱟᱱᱟᱭ, ᱡᱟᱦᱟᱸ ᱫᱚ ᱤᱥᱟᱹᱭ ᱦᱚᱲ ᱠᱚ ᱯᱩᱡᱟᱹᱣᱟᱭ ᱠᱟᱱᱟ, ᱩᱱᱤ ᱫᱚ ᱢᱟᱱᱣᱟ ᱫᱚᱭ ᱵᱟᱝ ᱠᱟᱱᱟ᱾ ᱦᱮᱸ, ᱞᱟᱦᱟᱭ ᱛᱟᱦᱮᱸ ᱠᱟᱱᱟ, ᱛᱤᱨᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱞᱮᱱᱟ, ᱢᱟᱱᱣᱟ ᱨᱩᱯ ᱨᱮ ᱦᱮᱡ ᱞᱮᱱᱟ, ᱢᱮᱱᱠᱷᱟᱱ ᱱᱤᱛᱚᱜ ᱫᱚ ᱩᱱᱤ ᱟᱛᱢᱟ ᱠᱟᱱᱟᱭ᱾ ᱟᱨ ᱟᱛᱢᱟ ᱫᱚ ᱛᱤᱥ ᱦᱚᱸ ᱚᱱᱠᱟ ᱨᱤᱭᱮᱞ ᱨᱮᱫᱚ ᱡᱟᱦᱟᱱᱟᱜ ᱵᱟᱭ ᱟᱹᱜᱩ ᱦᱚᱴᱚᱣᱟᱢᱟ, ᱡᱮ ᱡᱟᱦᱟᱸᱭ ᱟᱢ ᱦᱚᱯᱚᱱ ᱵᱟ ᱡᱟᱦᱟᱱᱟᱜ ᱟᱹᱜᱩ ᱦᱚᱴᱚᱣᱟᱢ, ᱟᱢ ᱦᱚᱯᱚᱱ ᱜᱚ ᱡᱟᱦᱟᱱᱟᱜ ᱟᱹᱜᱩ ᱦᱚᱴᱚᱣᱟᱢ ᱠᱟᱱ, ᱥᱮ ᱟᱢ ᱵᱚᱭᱦᱟ ᱡᱟᱦᱟᱱᱟᱜ ᱟᱹᱜᱩ ᱦᱚᱴᱚᱣᱟᱢ ᱠᱟᱱ, ᱚᱱᱠᱟ ᱫᱚ ᱛᱤᱥ ᱦᱚᱸ ᱩᱱᱤ ᱤᱥᱥᱚᱨ ᱫᱚ ᱵᱟᱭ ᱮᱢᱟᱢᱟ᱾ ᱪᱮᱫᱟᱜ ᱡᱮ ᱩᱱᱤ ᱫᱚ ᱟᱛᱢᱟ ᱠᱟᱱᱟ, ᱩᱱᱤᱢ ᱮᱦᱥᱟᱥ ᱫᱟᱲᱮᱣᱟᱭᱟ, ᱩᱱᱤᱢ ᱚᱱᱩᱵᱷᱚᱵ ᱫᱟᱲᱮᱣᱟᱭᱟ, ᱟᱴᱠᱟᱨ ᱫᱟᱲᱮᱣᱟᱭᱟᱢ᱾ ᱩᱱᱤ ᱫᱚ ᱛᱤᱥ ᱦᱚᱸ ᱟᱢ ᱵᱟᱢ ᱧᱮᱞ ᱛᱤᱭᱳᱜ ᱫᱟᱲᱮᱣᱟᱭᱟ᱾ ᱟᱛᱢᱟ ᱫᱚ ᱛᱤᱥ ᱦᱚᱸ ᱵᱟᱢ ᱧᱮᱞ ᱛᱤᱭᱳᱜ ᱫᱟᱲᱮᱭᱟᱜᱼᱟ᱾ ᱟᱨ ᱚᱱᱟ ᱟᱛᱢᱟ ᱧᱮᱞ ᱛᱤᱭᱳᱜ ᱞᱟᱹᱜᱤᱫ ᱫᱚ ᱟᱢ ᱦᱚᱸ ᱟᱛᱢᱟ ᱦᱩᱭᱩᱜ ᱡᱟᱹᱨᱩᱲ ᱛᱟᱢᱟ, ᱴᱷᱤᱠ ᱜᱮᱭᱟ? ᱛᱚ ᱱᱚᱝᱠᱟᱱᱟᱜ ᱵᱚᱠᱟ ᱠᱩᱠᱞᱤ ᱫᱚ ᱱᱚᱣᱟ ᱥᱳᱥᱟᱞ ᱢᱤᱰᱤᱭᱟ ᱨᱮ ᱵᱟᱢ ᱟᱹᱜᱩ ᱞᱮᱠᱷᱟᱱ ᱟᱹᱰᱤ ᱢᱚᱡᱽ ᱜᱮᱭᱟ᱾ ᱪᱮᱫᱟᱜ ᱡᱮ ᱟᱢᱟᱜ ᱵᱚᱠᱟ ᱠᱩᱠᱞᱤ ᱠᱷᱟᱹᱛᱤᱨ ᱛᱮ ᱱᱚᱣᱟ ᱫᱷᱟᱹᱨᱛᱤ ᱨᱮ ᱟᱢᱮᱢ ᱵᱚᱫᱱᱟᱢᱚᱜ, ᱱᱚᱣᱟ ᱫᱚ ᱤᱧ ᱦᱚᱸ ᱵᱟᱹᱧ ᱠᱷᱚᱡᱽ ᱠᱟᱱᱟ ᱥᱮ ᱮᱴᱟᱜ ᱦᱚᱲ ᱦᱚᱸ ᱵᱟᱠᱚ ᱠᱷᱚᱡᱽ ᱠᱟᱱᱟ᱾ ᱪᱮᱫᱟᱜ ᱡᱮ ᱡᱚᱛᱚ ᱦᱚᱲ ᱠᱚ ᱵᱟᱲᱟᱭ ᱠᱟᱜ ᱢᱮᱭᱟ ᱡᱮ ᱢᱤᱫᱴᱮᱱ ᱢᱚᱡᱽ ᱨᱳᱥᱴᱟᱨ ᱠᱟᱱᱟᱢ ᱢᱮᱱᱛᱮ, ᱥᱮ ᱢᱚᱡᱽ ᱵᱷᱤᱰᱤᱭᱳᱢ ᱵᱮᱱᱟᱣ ᱮᱫᱟ, ᱢᱤᱫ ᱚᱱᱠᱟᱱᱟᱜ ᱜᱟᱭᱤᱰ ᱞᱟᱭᱤᱱ ᱥᱮ ᱵᱷᱤᱰᱤᱭᱳ ᱠᱚ ᱵᱮᱱᱟᱣ ᱮᱫᱟ, ᱢᱚᱡᱽ ᱢᱚᱡᱽ ᱵᱷᱤᱰᱤᱭᱳᱢ ᱵᱮᱱᱟᱣ ᱮᱫᱟ᱾ ᱢᱮᱱᱠᱷᱟᱱ ᱱᱚᱣᱟ ᱤᱥᱟᱹᱭ ᱫᱷᱚᱨᱚᱢ ᱨᱮᱭᱟᱜ ᱵᱷᱤᱰᱤᱭᱳ ᱡᱮᱢ ᱵᱮᱱᱟᱣᱮᱫ ᱠᱟᱱ, ᱚᱱᱟ ᱵᱤᱥᱚᱭ ᱛᱮ ᱞᱟᱦᱟ ᱵᱟᱰᱟᱭ ᱨᱮᱭᱟᱜ ᱫᱚᱨᱠᱟᱨ ᱠᱟᱱ ᱛᱟᱢᱟ ᱟᱨ ᱪᱮᱫ ᱨᱮᱭᱟᱜ ᱫᱚᱨᱠᱟᱨ ᱠᱟᱱ ᱛᱟᱢᱟ᱾ ᱵᱮᱜᱚᱨ ᱪᱮᱫ ᱛᱮ, ᱵᱮᱜᱚᱨ ᱵᱟᱰᱟᱭ ᱛᱮ ᱱᱚᱣᱟ ᱠᱚᱢ ᱵᱮᱱᱟᱣᱮᱫ ᱠᱟᱱ, ᱱᱚᱣᱟ ᱫᱚ ᱟᱹᱰᱤ ᱢᱟᱨᱟᱝ ᱵᱷᱩᱞ ᱠᱟᱱ ᱛᱟᱢᱟ᱾ ᱱᱚᱣᱟ ᱟᱢ ᱵᱩᱡᱷᱟᱹᱣ ᱨᱮᱭᱟᱜ ᱡᱟᱹᱨᱩᱲ ᱛᱟᱢᱟ᱾ ᱡᱩᱫᱤ ᱵᱟᱢ ᱵᱩᱡᱷᱟᱹᱣᱮᱫ ᱠᱟᱱ ᱠᱷᱟᱡ, ᱱᱚᱝᱠᱟ ᱠᱚ ᱡᱩᱫᱤᱢ ᱵᱮᱱᱟᱣ ᱤᱫᱤ ᱠᱷᱟᱱ, ᱛᱚ ᱵᱷᱚᱵᱤᱥᱥᱚᱛ ᱟᱢ ᱪᱮᱛᱟᱱ ᱨᱮ ᱟᱹᱰᱤ ᱢᱟᱨᱟᱝ ᱚᱥᱩᱵᱤᱫᱷᱟ ᱠᱚ ᱦᱩᱭ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱨᱮ ᱵᱟᱹᱲᱛᱤ ᱵᱟᱹᱧ ᱜᱟᱯᱟᱞᱢᱟᱨᱟᱜ ᱠᱟᱱᱟ, ᱱᱤᱭᱟᱹ ᱠᱷᱟᱴᱚ ᱜᱟᱯᱟᱞᱢᱟᱨᱟᱣ ᱟᱯᱮ ᱥᱟᱶ ᱤᱧ ᱫᱚᱦᱚ ᱠᱮᱫᱟ᱾ ᱢᱟ ᱥᱟᱱᱟᱢ ᱠᱚ ᱤᱧ ᱥᱮᱫ ᱠᱷᱚᱱ ᱡᱚᱦᱟᱨ ᱜᱮ ᱡᱚᱦᱟᱨ᱾